जाने मेरी जानेमन, बचपन का प्यार मेरा भूल नहीं जाना रे। जाने मेरी जानेमन, बचपन का प्यार। जाने मेरी जानेमन, बचपन का प्यार मेरा भूल नहीं जाना रे। बचपन का प्यार मेरा, जाने मेरी जानेमन, बचपन का प्यार मेरा। ᱚᱠᱚᱭ, ᱚᱠᱚᱭ ᱠᱞᱟᱥ ᱨᱮᱯᱮ ᱥᱮᱨᱮᱧ ᱫᱟ? ᱜᱳᱞᱢᱟᱞ ᱪᱟᱵᱟᱣ ᱠᱟᱫᱟ ᱯᱮ᱾ जाने मेरी जानेमन, बचपन का थप्पड़ मेरा भूल नहीं जाना रे। ᱵᱚᱛᱚᱨ ᱠᱷᱟᱱ ᱵᱚᱛᱚᱨᱤᱧ ᱯᱮ, ᱟᱨ ᱵᱟᱝᱠᱷᱟᱱ ᱢᱟᱨ ᱡᱚᱢ ᱯᱮ᱾ ᱡᱚᱛᱚ ᱦᱚᱲ ᱟᱯᱟᱱ ᱟᱹᱯᱤᱱ ᱡᱟᱭᱜᱟ ᱨᱮ ᱫᱩᱲᱩᱵ ᱯᱮ᱾ ᱥᱩᱠᱨᱤ ᱞᱮᱠᱟ ᱯᱟᱲᱦᱟᱜ ᱯᱮ᱾ ᱥᱠᱩᱞ ᱨᱮ ᱦᱮᱡ ᱠᱟᱛᱮ ᱦᱤᱱᱫᱤ ᱥᱮᱨᱮᱧ, ᱵᱟᱝᱞᱟ ᱥᱮᱨᱮᱧ ᱯᱮ ᱫᱷᱩᱨᱟᱹᱣ ᱠᱟᱱᱟ, ᱠᱞᱟᱥ ᱯᱮ ᱜᱳᱞᱢᱟᱞ ᱪᱟᱵᱟᱣ ᱠᱟᱫᱟ᱾ ᱢᱟᱥᱮ ᱢᱤᱫᱴᱮᱱ ᱜᱟᱱ ᱥᱚᱨᱦᱟᱭ ᱥᱮᱨᱮᱧ ᱯᱮ, ᱚᱱᱛᱮ ᱢᱟᱛᱚ ᱵᱟᱝ ᱫᱷᱮᱪ ᱟᱯᱮᱭᱟ᱾ ᱟᱵᱚᱣᱟᱜ ᱥᱚᱨᱦᱟᱭ ᱦᱚᱸ ᱥᱩᱨᱩᱜ ᱠᱟᱱᱟ, ᱥᱚᱨᱦᱟᱭ ᱥᱮᱨᱮᱧ ᱢᱟᱛᱚ ᱵᱟᱝ ᱫᱷᱮᱪ ᱟᱯᱮᱭᱟ᱾ ᱡᱟᱱᱮ ᱢᱮᱨᱮ ᱡᱟᱱᱮ ᱢᱟᱱ, ᱛᱚᱠᱷᱚᱱ ᱫᱚ ᱪᱮᱫ ᱯᱮ ᱪᱮᱠᱟᱭᱟ? ᱰᱤᱡᱮ ᱯᱮ ᱮᱱᱮᱡᱼᱟ᱾ ᱥᱟᱨ, ᱟᱞᱮ ᱫᱚ ᱰᱤᱡᱮ ᱫᱚ ᱵᱟᱞᱮ ᱮᱱᱮᱡᱼᱟ, ᱰᱤᱡᱮ ᱞᱮ ᱡᱚᱢᱟ᱾ ᱦᱮᱸ ᱥᱟᱨ, ᱪᱤᱴᱜᱮ ᱫᱚ ᱴᱷᱤᱠ ᱜᱮ ᱢᱮᱱ ᱠᱟᱫᱟ, ᱟᱞᱮ ᱫᱚ ᱰᱤᱡᱮ ᱫᱚ ᱵᱟᱞᱮ ᱮᱱᱮᱡᱼᱟ, ᱰᱤᱡᱮ ᱞᱮ ᱡᱚᱢᱟ᱾ ᱦᱮᱸ ᱛᱚ, ᱟᱨ ᱵᱟᱝᱠᱷᱟᱱ ᱫᱚ ᱪᱮᱫ? ᱟᱯᱮ ᱫᱚ ᱰᱤᱡᱮ ᱯᱮ ᱡᱚᱢᱟ, ᱱᱩᱠᱩ ᱫᱚ ᱰᱤᱡᱮ ᱠᱚ ᱮᱱᱮᱡᱼᱟ, ᱱᱚᱣᱟ ᱰᱤᱡᱮ ᱜᱮᱛᱚ ᱫᱤᱥᱚᱢ ᱫᱚᱭ ᱡᱚᱢ ᱪᱟᱵᱟ ᱠᱮᱫᱟ᱾ ᱵᱚᱞ ᱠᱷᱮᱞᱳᱰ ᱟᱨ ᱥᱤᱢ ᱛᱟᱯᱟᱢ ᱟᱠᱷᱲᱟ ᱨᱮᱢᱟ ᱰᱤᱡᱮ ᱯᱮ ᱡᱚᱢᱮ, ᱵᱟᱦᱟ ᱥᱚᱨᱦᱟᱭ ᱟᱨ ᱵᱟᱯᱞᱟ ᱨᱮᱢᱟ ᱰᱤᱡᱮ ᱯᱮ ᱮᱱᱮᱡ ᱠᱟᱱ᱾ ᱱᱚᱜᱼᱚ ᱱᱚᱝᱠᱟ ᱨᱮᱜᱮ ᱛᱚ ᱟᱵᱚᱣᱟᱜ ᱢᱟᱨᱮ ᱮᱱᱮᱡ ᱥᱮᱨᱮᱧ ᱢᱟ ᱟᱫ ᱪᱟᱵᱟᱜ ᱠᱟᱱ, ᱡᱚᱛᱚ ᱦᱚᱲ ᱜᱮ ᱰᱤᱡᱮ ᱨᱮᱯᱮ ᱵᱷᱩᱞ ᱟᱠᱟᱱ᱾ ᱥᱟᱨ, ᱵᱷᱤᱛᱤᱨ ᱥᱮᱱᱤᱧ ᱦᱤᱡᱩᱜᱼᱟ? ᱚᱠᱚᱭᱟ ᱱᱤᱛ ᱦᱟᱹᱱᱤᱡ ᱠᱞᱟᱥ ᱨᱮ ᱦᱤᱡᱩᱜ ᱠᱟᱱᱟ? ᱥᱟᱨ, ᱤᱧ ᱠᱟᱱ ᱜᱤᱭᱟᱹᱧ᱾ ᱟᱢ ᱫᱚ ᱚᱠᱚᱭ? ᱟᱢ ᱫᱚ ᱚᱠᱚᱭ? ᱥᱠᱩᱞ ᱠᱚᱢ ᱦᱮᱡ ᱵᱟᱲᱟᱜ ᱛᱟᱦᱮᱱᱟ ᱥᱮ ᱵᱟᱝ? ᱱᱟᱣᱟ ᱱᱟᱣᱟ ᱜᱤᱧ ᱧᱮᱞᱮᱫ ᱢᱮᱭᱟ᱾ ᱥᱟᱨ, ᱦᱮᱡ ᱫᱚᱧ ᱦᱤᱡᱩᱜ ᱛᱟᱦᱮᱱ ᱜᱮᱭᱟ, ᱟᱫᱚ ᱵᱟᱨ ᱯᱮ ᱪᱟᱸᱫᱚ ᱯᱚᱨ ᱯᱚᱨ᱾ ᱪᱮᱫ ᱮᱢ ᱪᱮᱠᱟᱭᱮᱫ ᱛᱟᱦᱮᱱᱟ? ᱩᱱᱟᱹᱜ ᱵᱤᱞᱚᱢ ᱠᱟᱛᱮᱢ ᱦᱤᱡᱩᱜ ᱠᱟᱱᱟ? ᱥᱟᱨ, ᱢᱟᱨᱮ ᱜᱷᱩᱴᱩ ᱨᱮ ᱵᱚᱞ ᱠᱷᱮᱞ ᱦᱩᱭᱩᱜ ᱠᱟᱱ ᱛᱟᱦᱮᱱᱟ, ᱧᱮᱞ ᱧᱮᱞ ᱛᱤᱧ ᱦᱤᱡᱩᱜ ᱠᱟᱱᱟ᱾ ᱚ ᱦᱚᱸ, ᱱᱤᱛ ᱫᱚᱧ ᱵᱩᱡᱽ ᱠᱮᱫᱟ, ᱟᱢ ᱦᱚᱸ ᱵᱚᱞ ᱠᱚᱢ ᱠᱷᱮᱞᱳᱜ ᱠᱟᱱᱟ, ᱚᱱᱟ ᱛᱮᱜᱮ ᱵᱟᱨ ᱯᱮ ᱪᱟᱸᱫᱚ ᱯᱚᱨ ᱯᱚᱨ ᱥᱠᱩᱞ ᱠᱚᱢ ᱦᱤᱡᱩᱜ ᱠᱟᱱᱟ᱾ ᱟᱪᱪᱷᱟ, ᱧᱩᱛᱩᱢ ᱪᱮᱫ ᱛᱟᱢ? ᱞᱟᱹᱭ ᱢᱮ᱾ ᱥᱟᱨ, ᱤᱧᱟᱹᱜ ᱧᱩᱛᱩᱢ ᱫᱚ ᱴᱚᱭᱟ ᱢᱩᱨᱢᱩ, ᱤᱧ ᱵᱟᱵᱟᱣᱟᱜ ᱧᱩᱛᱩᱢ ᱫᱚ ᱠᱤᱥᱟᱹᱬ ᱢᱩᱨᱢᱩ, ᱟᱨ ᱤᱧ ᱜᱚᱣᱟᱜ ᱧᱩᱛᱩᱢ ᱫᱚ ᱵᱩᱨᱩ ᱞᱩᱠᱩᱡ ᱢᱩᱨᱢᱩ᱾ ᱤᱧ ᱫᱚ ᱟᱯᱮᱭᱟᱜ ᱜᱷᱟᱨᱚᱸᱡᱽ ᱨᱮᱭᱟᱜ ᱧᱩᱛᱩᱢ ᱫᱚ ᱵᱟᱹᱧ ᱠᱩᱞᱤ ᱟᱠᱟᱫ ᱢᱮᱭᱟ, ᱟᱢᱟᱜ ᱧᱩᱛᱩᱢ ᱢᱚᱛᱚᱧ ᱠᱩᱞᱤ ᱟᱠᱟᱫ ᱢᱮᱭᱟ᱾ ᱴᱚᱭᱟ ᱜᱮ, ᱫᱩᱲᱩᱵ ᱢᱮ᱾ ᱵᱚᱛᱚᱨ ᱠᱷᱟᱱ ᱵᱚᱛᱚᱨᱤᱧ ᱯᱮ, ᱟᱨ ᱵᱟᱝᱠᱷᱟᱱ ᱢᱟᱨ ᱡᱚᱢ ᱯᱮ᱾ ᱥᱩᱠᱨᱤ, ᱥᱩᱠᱨᱤ ᱥᱚ ᱠᱟᱱ ᱫᱚ᱾ ᱥᱟᱨ, ᱴᱚᱭᱟ ᱯᱟᱥᱮ ᱥᱩᱠᱨᱤ ᱡᱤᱞ ᱟᱹᱜᱩ ᱛᱚᱨᱟᱣ ᱠᱟᱜ, ᱚᱱᱟ ᱛᱮᱜᱮ ᱯᱟᱥᱮ ᱥᱚ ᱠᱟᱱ᱾ ᱦᱮᱸ ᱥᱟᱨ, ᱠᱟᱱᱛᱚ ᱫᱚ ᱴᱷᱤᱠ ᱜᱮᱭ ᱢᱮᱱᱫᱟ, ᱯᱟᱥᱮᱡ ᱡᱤᱞ ᱟᱹᱜᱩ ᱠᱟᱜ, ᱚᱱᱟ ᱛᱮᱜᱮ ᱥᱚ ᱠᱟᱱ᱾ ᱴᱚᱭᱟ, ᱚᱠᱟᱭ ᱱᱟᱢ ᱭᱟ? ᱦᱮᱸ ᱥᱟᱨ, ᱞᱟᱹᱭ ᱢᱮ, ᱪᱮᱫ ᱮᱢ ᱢᱮᱱᱫᱟ? ᱴᱚᱭᱟ, ᱥᱩᱠᱨᱤ ᱡᱤᱞᱮᱢ ᱟᱹᱜᱩ ᱠᱟᱫᱟ ᱥᱮ ᱪᱮᱫ ᱭᱟ? ᱥᱟᱨ, ᱟᱹᱜᱩ ᱫᱚ ᱵᱟᱹᱧ ᱟᱹᱜᱩ ᱟᱠᱟᱫᱟ, ᱵᱚᱞ ᱠᱷᱮᱞ ᱴᱷᱮᱱ ᱜᱮ ᱥᱩᱠᱨᱤ ᱡᱤᱞᱤᱧ ᱡᱚᱢ ᱟᱠᱟᱫᱟ᱾ ᱣᱟ, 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 ᱠᱟᱢᱟᱞ ᱠᱟᱫᱟᱢ, ᱠᱟᱢᱟᱞ ᱠᱟᱫᱟᱢ᱾ ᱱᱤᱛ ᱫᱚ ᱡᱚᱛᱚ ᱦᱚᱲ ᱦᱳᱢᱣᱟᱨᱠ ᱩᱰᱩᱝ ᱯᱮ, ᱟᱹᱰᱤ ᱯᱮ ᱠᱟᱹᱣᱢᱟᱹᱣᱮᱫ ᱛᱟᱦᱮᱱᱟ᱾ ᱦᱮ ᱪᱤᱴᱜᱟᱹ, ᱦᱚᱞᱟᱱᱟᱜ ᱚᱝᱠᱚ ᱠᱚᱭᱟ, ᱦᱳᱢᱣᱟᱨᱠ ᱮᱢ ᱠᱚᱨᱟᱣ ᱟᱹᱜᱩ ᱟᱠᱟᱫᱟ? ᱵᱟᱝ ᱭᱟ, ᱵᱟᱹᱧ ᱠᱚᱨᱟᱣ ᱟᱠᱟᱫᱟ, ᱛᱮᱦᱮᱧ ᱫᱚ ᱢᱟᱨ ᱫᱚ ᱡᱚᱢ ᱜᱮ ᱦᱩᱭᱩᱜ ᱛᱟᱞᱟᱝᱟ᱾ ᱟᱨᱮ, ᱠᱟᱱᱛᱚ ᱡᱟᱦᱟᱸ ᱴᱷᱮᱡ ᱛᱟᱦᱮᱱᱟ, ᱚᱸᱰᱮ ᱫᱚ ᱪᱤᱱᱛᱟᱹ ᱨᱮᱭᱟᱜ ᱪᱮᱫ ᱦᱚᱸ ᱫᱚᱨᱠᱟᱨ ᱵᱟᱹᱱᱩᱜᱼᱟ᱾ ᱟᱨᱮ, ᱪᱤᱠᱟᱹᱛᱮᱭᱟ? ᱟᱢ ᱫᱚ ᱧᱮᱞ ᱢᱮᱥᱮ᱾ ᱪᱟᱞᱳ, ᱞᱚᱜᱚᱱ ᱦᱳᱢᱣᱟᱨᱠ ᱩᱫᱩᱜ ᱯᱮ᱾ ᱡᱟᱦᱟᱸᱭ ᱠᱚ ᱠᱚᱨᱟᱣ ᱠᱟᱛᱮ ᱵᱟᱝ ᱯᱮ ᱟᱹᱜᱩ ᱠᱟᱫᱟ, ᱩᱱᱠᱩ ᱫᱚ ᱠᱞᱟᱥ ᱠᱷᱚᱡ ᱛᱷᱤᱭᱟᱹ ᱛᱷᱤᱭᱟᱹ ᱛᱤᱧ ᱩᱰᱩᱝ ᱯᱮᱭᱟ᱾ ᱥᱟᱨ, ᱵᱟᱝᱠᱷᱟᱱ ᱤᱧ ᱫᱩᱧ ᱢᱮᱱᱫᱟ, ᱛᱮᱦᱮᱧ ᱫᱚ ᱟᱞᱚᱢ ᱛᱷᱤᱭᱟᱹ ᱞᱮᱭᱟ, ᱛᱮᱦᱮᱧ ᱫᱚ ᱴᱷᱮᱸᱜᱟ ᱛᱮ ᱫᱟᱞ ᱞᱮᱢ, ᱤᱧ ᱴᱷᱮᱸᱜᱟ ᱟᱹᱜᱩᱧ ᱪᱟᱞᱟᱜ ᱠᱟᱱᱟ᱾ ᱦᱮᱸ, ᱠᱟᱱᱛᱚ ᱴᱷᱤᱠᱮ ᱢᱮᱱ ᱠᱟᱫᱟ, ᱛᱮᱦᱮᱧ ᱫᱚ ᱴᱷᱮᱸᱜᱟ ᱛᱮᱜᱤᱧ ᱫᱟᱞ ᱯᱮᱭᱟ᱾ ᱡᱩᱫᱤ ᱢᱟᱥᱴᱟᱨ ᱴᱷᱮᱸᱜᱟ ᱟᱹᱜᱩᱭ ᱠᱩᱞ ᱠᱤᱧᱟᱹ, ᱛᱚᱵᱮ ᱟᱨ ᱴᱷᱮᱸᱜᱟ ᱟᱹᱜᱩ ᱨᱮᱜᱤᱧ ᱛᱟᱦᱮᱱᱟ, ᱦᱮᱡ ᱜᱮ ᱵᱟᱹᱧ ᱦᱤᱡᱩᱜᱼᱟ ᱠᱞᱟᱥ, ᱮᱸᱰᱮᱠᱷᱟᱱ ᱢᱟᱨ ᱦᱚᱸ ᱵᱟᱹᱧ ᱡᱚᱢᱟ᱾ ᱠᱟᱱᱛᱚ, ᱴᱷᱤᱠ ᱜᱮᱭᱟ, ᱫᱩ ᱛᱚᱵᱮ ᱟᱢ ᱫᱚ ᱴᱷᱮᱸᱜᱟ ᱟᱹᱜᱩ ᱪᱟᱞᱟᱜ ᱢᱮ, ᱛᱮᱦᱮᱧ ᱫᱚ ᱴᱷᱮᱸᱜᱟ ᱛᱮᱜᱤᱧ ᱫᱩᱢᱟᱹᱣ ᱯᱮᱭᱟ᱾ ᱭᱮᱥ, ᱱᱤᱛᱚᱜ ᱤᱧ ᱴᱷᱮᱸᱜᱟ ᱟᱹᱜᱩᱧ ᱪᱟᱞᱟᱣ ᱞᱮᱱᱠᱷᱟᱱ ᱟᱫᱚ ᱦᱮᱡ ᱜᱮ ᱵᱟᱹᱧ ᱦᱤᱡᱩᱜᱼᱟ, ᱛᱮᱦᱮᱧ ᱫᱚᱧ ᱯᱷᱟᱸᱠᱟᱜ ᱠᱟᱱ ᱜᱮᱭᱟ᱾ ᱭᱮᱥ, ᱭᱮᱥ᱾ ᱪᱤᱴᱜᱟᱹ, ᱤᱧ ᱴᱷᱮᱱ ᱦᱤᱡᱩᱜ ᱢᱮ, ᱦᱚᱞᱟᱱᱟᱜ ᱦᱳᱢᱣᱟᱨᱠ ᱩᱫᱩᱜ ᱢᱮ᱾ ᱥᱟᱨ, ᱦᱚᱞᱟᱱᱟᱜ ᱦᱳᱢᱣᱟᱨᱠ ᱫᱚ ᱵᱟᱹᱧ ᱠᱚᱨᱟᱣ ᱟᱹᱜᱩ ᱟᱠᱟᱫᱟ᱾ ᱦᱚᱞᱟᱱᱟᱜ ᱵᱟᱢ ᱠᱚᱨᱟᱣ ᱟᱹᱜᱩ ᱟᱠᱟᱫᱟ? ᱛᱚᱵᱮ ᱛᱤᱦᱤᱧᱟᱜ ᱩᱫᱩᱜ ᱢᱮ᱾ ᱥᱟᱨ, ᱛᱤᱦᱤᱧᱟᱜ ᱦᱚᱸ ᱵᱟᱹᱧ ᱠᱚᱨᱟᱣ ᱟᱠᱟᱫᱟ᱾ ᱛᱤᱦᱤᱧᱟᱜ ᱵᱟᱢ ᱠᱚᱨᱟᱣ ᱟᱠᱟᱫᱟ? ᱛᱚᱵᱮ ᱜᱟᱯᱟ ᱡᱟᱦᱟᱸᱧ ᱮᱢᱟ ᱯᱮᱭᱟ, ᱚᱱᱟ ᱩᱫᱩᱜ ᱢᱮ᱾ ᱟᱨ ᱜᱟᱯᱟ ᱦᱳᱢᱣᱟᱨᱠ ᱫᱚ ᱤᱧ ᱫᱚ ᱪᱤᱠᱟᱛᱤᱧ ᱠᱚᱨᱟᱣᱟ? ᱞᱟᱦᱟᱛᱮ ᱮᱢᱟᱞᱮᱢ, ᱛᱚᱵᱮ ᱛᱚ ᱤᱧ ᱫᱚᱧ ᱠᱚᱨᱟᱣᱟ᱾ ᱤᱧ ᱪᱮᱛᱟᱱ ᱟᱨᱦᱚᱸᱢ ᱨᱚᱲᱟ? ᱤᱧᱮᱢ ᱠᱟᱭᱫᱟᱧ ᱠᱟᱱᱟ? ᱥᱩᱠᱨᱤᱢ ᱵᱮᱱᱟᱣᱤᱧ ᱠᱟᱱᱟ? ᱚᱭᱟ, ᱚᱠᱟᱭᱱᱟᱢ ᱭᱟ? ᱫᱮᱞᱟ, ᱤᱧ ᱴᱷᱮᱡ ᱦᱤᱡᱩᱜ ᱢᱮ, ᱦᱳᱢᱣᱟᱨᱠ ᱩᱫᱩᱜ ᱢᱮ᱾ ᱥᱟᱨ, ᱦᱚᱞᱟ ᱢᱟᱫᱷᱮᱨ ᱠᱷᱚᱱ ᱤᱧ ᱫᱚ ᱵᱟᱹᱧ ᱦᱮᱡ ᱟᱠᱟᱱᱟ, ᱪᱮᱫ ᱦᱚᱸ ᱵᱟᱹᱧ ᱠᱚᱨᱟᱣ ᱫᱟᱲᱮᱭᱟᱜᱼᱟ᱾ ᱪᱮᱫ ᱦᱚᱸ ᱵᱟᱢ ᱠᱚᱨᱟᱣ ᱫᱟᱲᱮᱭᱟᱜᱼᱟ? ᱟᱢ ᱥᱩᱠᱨᱤ ᱞᱮᱠᱟᱢ ᱧᱮᱞᱚᱜ ᱠᱟᱱᱟ, ᱢᱚᱪᱚᱝ ᱧᱮᱞ ᱛᱟᱢ, ᱟᱢ ᱵᱚᱦᱩ ᱠᱤᱪᱷᱩᱢ ᱠᱚᱨᱟᱣ ᱫᱟᱲᱮᱭᱟᱜᱼᱟ᱾ ᱤᱧᱮᱢ ᱠᱟᱭᱫᱟᱧ ᱠᱟᱱᱟ, ᱥᱩᱠᱨᱤᱢ ᱵᱮᱱᱟᱣᱤᱧ ᱠᱟᱱᱟ᱾ ᱫᱩ, ᱫᱩᱲᱩᱵ ᱢᱮ ᱟᱢᱟᱜ ᱡᱟᱭᱜᱟ ᱨᱮ᱾ 30 ᱫᱤᱱ ᱠᱷᱚᱡ ᱪᱚ ᱥᱠᱩᱞ ᱵᱟᱭ ᱦᱮᱡ ᱠᱟᱱᱟ᱾ ᱪᱤᱝᱠᱤ, ᱦᱚᱞᱟᱱᱟᱜ ᱦᱳᱢᱣᱟᱨᱠ ᱩᱫᱩᱜ ᱢᱮ᱾ ᱥᱟᱨ, ᱤᱧ ᱢᱟᱛᱚ ᱦᱚᱞᱟ ᱫᱚ ᱦᱮᱡ ᱜᱮ ᱵᱟᱹᱧ ᱦᱮᱡ ᱠᱟᱱᱟ᱾ ᱦᱚᱞᱟ ᱵᱟᱢ ᱦᱮᱡ ᱠᱟᱱᱟ? ᱪᱮᱫ ᱞᱟᱹᱜᱤᱫ ᱵᱟᱢ ᱦᱮᱡ ᱠᱟᱱᱟ? ᱚᱲᱟᱜ ᱨᱮᱫᱚ ᱢᱮᱨᱚᱢᱮ ᱜᱚᱡ ᱞᱮᱱ ᱛᱟᱯᱮ ᱛᱮ? ᱥᱟᱨ, ᱫᱟᱜ ᱥᱮᱫ ᱧᱟᱢ ᱞᱤᱫᱤᱧᱟ᱾ ᱦᱚᱞᱟ ᱠᱷᱚᱡ ᱫᱚᱢᱮᱧ ᱫᱟᱜ ᱥᱮᱫ ᱛᱟᱦᱮᱱᱟ, ᱯᱟᱛᱞᱟ ᱯᱟᱭᱠᱷᱟᱱᱟ ᱧᱟᱢ ᱞᱤᱫᱤᱧᱟ᱾ ᱤᱧᱮᱢ ᱮᱲᱮᱧ ᱠᱟᱱᱟ, ᱤᱧᱮᱢ ᱠᱟᱭᱫᱟᱧ ᱠᱟᱱᱟ, ᱥᱩᱠᱨᱤᱢ ᱵᱮᱱᱟᱣᱤᱧ ᱠᱟᱱᱟ᱾ ᱤᱧ ᱫᱚ ᱵᱟᱹᱧ ᱵᱟᱲᱟᱭᱟ ᱪᱮᱫᱟᱜ ᱵᱟᱢ ᱦᱮᱡ ᱠᱟᱱᱟ᱾ ᱥᱟᱨ, ᱱᱤᱭᱟᱹ ᱛᱟᱭᱚᱢ ᱠᱷᱚᱱ ᱫᱚ ᱡᱚᱠᱷᱚᱱ ᱫᱟᱜ ᱥᱮᱡ ᱠᱚ ᱫᱚᱢᱮ ᱧᱟᱢᱮᱭᱟ, ᱛᱚᱠᱷᱚᱱ ᱥᱟᱨ ᱯᱞᱟᱥᱴᱤᱠ ᱛᱮᱧ ᱟᱹᱜᱩ ᱛᱚᱨᱟᱭᱟ, ᱛᱚᱵᱮ ᱠᱷᱟᱡ ᱮᱢ ᱯᱟᱹᱛᱭᱟᱹᱜᱼᱟ᱾ ᱯᱞᱟᱥᱴᱤᱠ ᱛᱮᱢ ᱟᱹᱜᱩᱭᱟ? ᱧᱮᱞᱟᱢ᱾